ᱮᱠᱪᱩᱭᱮᱞᱤ ᱦᱟᱱᱥ ᱱᱚᱣᱟ ᱚᱞᱪᱤᱠᱤ ᱵᱚᱦᱤᱧ ᱮᱢ ᱦᱚᱴᱚ ᱟᱭ ᱠᱟᱱᱟ, ᱪᱮᱫᱟᱜ ᱥᱮ ᱦᱟᱸᱰᱮ ᱡᱟᱦᱟᱸ ᱵᱩᱥᱤ ᱟᱭᱞᱮᱱᱰ ᱨᱮ ᱢᱮᱱᱟᱜ ᱥᱠᱩᱞ ᱛᱟᱭ, ᱚᱸᱰᱮ ᱫᱚᱦᱚᱭᱟ ᱵᱟᱨᱭᱟ ᱵᱚᱦᱤ᱾ ᱛᱚ this is the, you know, book. The books, okay. Santali book. Okay, I'll take them to Busi Island. Yes. I'll give to kids. ᱛᱮᱦᱮᱧ ᱫᱚ ᱤᱧ ᱛᱮᱸᱜᱮ ᱛᱮᱸᱜᱮ ᱟᱹᱰᱤ ᱜᱟᱱᱤᱧ ᱛᱮᱸᱜᱮ ᱛᱮᱸᱜᱮ ᱠᱮᱜᱼᱟ᱾ ᱛᱮᱦᱮᱧ ᱤᱧ ᱨᱩᱣᱟᱹᱲ ᱠᱟᱱᱟ ᱤᱱᱰᱤᱭᱟ, ᱪᱟᱭᱱᱟ ᱵᱟᱠᱷᱨᱟ ᱵᱷᱤᱡᱟ ᱠᱚ ᱠᱟᱹᱢᱤ ᱛᱤᱧ ᱠᱟᱹᱴᱤᱡ ᱢᱮᱱᱟᱜᱼᱟ, 3-4 ᱫᱤᱱ ᱵᱟᱠᱷᱨᱟ᱾ ᱟᱨ ᱰᱩᱠᱨᱟ ᱵᱟᱦᱟ, ᱰᱩᱠᱨᱟ ᱵᱟᱦᱟ ᱧᱮᱞ ᱥᱟᱱᱟᱧ ᱠᱟᱱᱟ᱾ ᱛᱚ ᱰᱩᱠᱨᱟ ᱵᱟᱦᱟ 31 ᱛᱟᱹᱨᱤᱠᱷ ᱢᱮᱱᱟᱜ ᱠᱚ ᱞᱟᱹᱭᱮᱜᱼᱟ᱾ ᱛᱚ ᱱᱤᱭᱟᱹ ᱫᱷᱟᱣ ᱵᱟᱦᱟ ᱵᱟᱹᱧ ᱧᱮᱞᱮᱜᱼᱟ᱾ ᱡᱟᱢᱥᱮᱫᱽᱯᱩᱨ ᱵᱟᱦᱟ ᱟᱹᱰᱤ ᱥᱮᱨᱢᱟ ᱠᱷᱚᱱ ᱤᱪᱪᱷᱟᱹ ᱢᱮᱱᱟᱜ ᱛᱤᱧᱟᱹ, ᱡᱟᱢᱥᱮᱫᱽᱯᱩᱨ ᱵᱟᱦᱟᱧ ᱧᱮᱞᱟ, ᱵᱟᱹᱧ ᱧᱮᱞ ᱫᱟᱲᱮᱭᱟᱜ ᱠᱟᱱᱟ᱾ ᱵᱷᱩᱵᱽᱱᱮᱥᱚᱨ ᱵᱟᱦᱟ ᱵᱟᱨ ᱯᱮ ᱥᱮᱨᱢᱟᱧ ᱧᱮᱞ ᱟᱠᱟᱫᱼᱟ, ᱵᱟᱴ ᱱᱤᱭᱟᱹ ᱫᱷᱟᱣ ᱤᱧ ᱢᱤᱥ ᱠᱮᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱦᱟᱱᱥ᱾ Yeah, ᱡᱚᱦᱟᱨ ᱜᱮ᱾ ᱡᱚᱦᱟᱨ ᱜᱮ᱾ So today is my last day. Yes. How are you feeling? For you, how are you feeling? Like you are leaving Uganda? Very tired. Very tired. How was the experience yesterday? Very bad, very bad, very bad. Okay, ᱟᱹᱞᱤᱧ ᱞᱤᱧ ᱚᱰᱚᱠ ᱞᱮᱱ ᱜᱮ, ᱛᱟᱨᱯᱚᱨᱮ ᱵᱚᱱ ᱜᱟᱞᱢᱟᱨᱟᱣᱟ ᱱᱟᱦᱟᱜ᱾ Let's go then talk in car. Yes, yes. ᱤᱧᱟᱹᱜ ᱯᱷᱞᱟᱭᱤᱴ ᱮᱱᱛᱮᱵᱤ ᱠᱷᱚᱱ ᱢᱮᱱᱟᱜᱼᱟ, ᱠᱟᱢᱯᱟᱞᱟ ᱠᱷᱚᱱ᱾ ᱱᱤᱛᱚᱝ ᱟᱰᱤᱥ ᱟᱵᱟᱵᱟ, ᱵᱟᱨᱭᱟ ᱯᱷᱞᱟᱭᱤᱴ ᱱᱟᱜ ᱤᱧ ᱪᱮᱧᱡᱟ, ᱤᱛᱷᱤᱭᱳᱯᱤᱭᱟᱱ ᱮᱭᱟᱨᱞᱟᱭᱤᱱ ᱨᱮᱭᱟᱜ ᱢᱮᱱᱟᱜᱼᱟ᱾ ᱟᱰᱤᱥ ᱟᱵᱟᱵᱟ ᱤᱛᱷᱤᱭᱳᱯᱤᱭᱟ ᱨᱮ 2 ᱜᱷᱚᱱᱴᱟ ᱨᱮᱭᱟᱜ ᱞᱮ-ᱳᱵᱷᱟᱨ ᱢᱮᱱᱟᱜᱼᱟ᱾ ᱱᱚᱰᱮ ᱠᱷᱚᱱ 12ᱴᱟ ᱠᱷᱚᱱ 2ᱴᱟ, ᱛᱟᱨᱯᱚᱨᱮ ᱚᱸᱰᱮ 4ᱴᱟ ᱥᱮ ᱛᱤᱱᱟᱹᱜ ᱴᱤ ᱨᱮ ᱯᱷᱞᱟᱭᱤᱴ ᱢᱮᱱᱟᱜᱼᱟ᱾ ᱛᱚ ᱚᱸᱰᱮ ᱠᱷᱚᱱ ᱦᱟᱱᱛᱮ ᱟᱨᱦᱚᱸ ᱱᱟᱜ ᱧᱤᱫᱟᱹ 12ᱴᱟ ᱡᱚᱠᱷᱚᱱ ᱤᱧ ᱥᱮᱴᱮᱨᱚᱜᱼᱟ ᱢᱩᱢᱵᱟᱭ᱾ ᱢᱩᱢᱵᱟᱭ ᱠᱷᱚᱱ ᱠᱳᱞᱠᱟᱛᱟ ᱯᱷᱞᱟᱭᱤᱴ ᱟᱹᱣᱨᱤᱧ ᱵᱩᱠᱟ, ᱠᱳᱞᱠᱟᱛᱟ ᱠᱷᱚᱱ ᱦᱮᱡ ᱠᱟᱛᱮ ᱱᱟᱜ ᱠᱚ ᱤᱫᱤᱭᱤᱧᱟ᱾ ᱛᱚ ᱯᱩᱨᱟᱹ ᱠᱚᱱᱴᱤᱱᱤᱭᱩᱥᱞᱤ 24 ᱜᱷᱚᱱᱴᱟ ᱜᱟᱱ ᱡᱟᱨᱱᱤ ᱛᱟᱦᱮᱱ ᱛᱤᱧᱟᱹ ᱱᱟᱦᱟᱜ ᱠᱳᱞᱠᱟᱛᱟ ᱫᱷᱟᱹᱵᱤᱡ, ᱵᱷᱩᱵᱽᱱᱮᱥᱚᱨ ᱫᱷᱟᱹᱵᱤᱡ᱾ ᱛᱚ ᱫᱮᱞᱟ ᱵᱚᱱ, ᱚᱱᱟ ᱠᱷᱟᱹᱛᱤᱨ ᱮᱰᱵᱷᱟᱱᱥ ᱨᱤᱧ ᱚᱰᱚᱠ ᱟᱠᱟᱱᱟ, ᱡᱮᱱᱚ ᱯᱨᱚᱵᱞᱮᱢ ᱟᱞᱚ ᱦᱩᱭᱩᱜ ᱢᱟ, ᱯᱷᱞᱟᱭᱤᱴ ᱟᱞᱚ ᱢᱤᱥᱚᱜ ᱢᱟ᱾ ᱢᱟᱲᱟᱝ ᱢᱟᱲᱟᱝ ᱟᱹᱰᱤ ᱜᱟᱱ ᱯᱷᱞᱟᱭᱤᱴ ᱢᱤᱥᱚᱜ ᱛᱟᱦᱮᱸᱫ, ᱱᱤᱭᱟᱹ ᱦᱤᱞᱳᱜ ᱫᱚ ᱩᱱᱟᱹᱜ ᱵᱟᱹᱧ ᱢᱤᱥᱮᱜᱼᱟ, ᱠᱟᱹᱴᱤᱡ ᱥᱤᱱᱥᱤᱭᱟᱨ ᱪᱟᱵᱟᱭᱮᱱᱟᱹᱧ᱾ ᱟᱨ ᱫᱮᱞᱟ ᱢᱟ ᱥᱮᱱ ᱞᱮᱱ ᱜᱮᱵᱚᱱ᱾ ᱠᱟᱹᱴᱤᱡ ᱪᱩᱞᱩᱝ ᱯᱩᱭᱥᱟᱹᱧ ᱣᱤᱰᱨᱚ ᱠᱮᱜᱼᱟ, 2 ᱞᱚᱠᱷᱚ, ᱡᱟᱦᱟᱸ ᱫᱚ 5000 ᱜᱟᱱ ᱤᱱᱰᱤᱭᱟᱱ ᱯᱩᱭᱥᱟᱹ ᱫᱚ ᱦᱩᱭᱩᱜᱼᱟ, ᱭᱩᱜᱟᱱᱰᱤᱭᱟᱱ ᱥᱤᱞᱤᱝ 2 ᱞᱚᱠᱷᱚ᱾ ᱛᱚ ᱱᱚᱣᱟ ᱦᱟᱱᱥ ᱤᱧ ᱮᱢᱟᱭᱟ᱾ ᱦᱟᱞᱟᱸᱠᱤ ᱤᱧ ᱱᱚᱰᱮ ᱛᱟᱦᱮᱱ ᱡᱚᱠᱷᱟ ᱦᱟᱱᱥ ᱡᱚᱢ ᱧᱩ ᱯᱩᱭᱥᱟᱹ ᱠᱚ, ᱡᱚᱢ ᱧᱩ ᱥᱟᱢᱟᱱ ᱠᱚ, ᱤᱧᱟᱹᱜ ᱤᱱᱰᱤᱭᱟ ᱪᱟᱣᱞᱮ ᱠᱚ, ᱤᱭᱟᱹ ᱠᱚ ᱤᱧ ᱜᱤᱧ ᱠᱤᱨᱤᱧ ᱵᱟᱲᱟᱭᱟ᱾ ᱚᱞᱢᱳᱥᱴ ᱟᱡ ᱦᱚᱸ ᱦᱟᱛᱟᱣᱟᱹᱧ ᱜᱮᱭᱟ, ᱦᱟᱹᱠᱩ ᱠᱚ, ᱡᱤᱞ ᱠᱚ, ᱡᱟᱦᱟᱱᱟᱜ ᱠᱚ ᱟᱡ ᱜᱮ ᱟᱹᱜᱩᱭ ᱜᱮᱭᱟ᱾ ᱟᱨ ᱟᱡ ᱮ ᱢᱮᱱᱟ, "ᱟᱢ ᱪᱚᱸᱫᱟᱭ ᱢᱮ, ᱡᱚᱢ ᱢᱮ, ᱟᱢᱟᱜ ᱚᱲᱟᱜ ᱠᱟᱱᱟ᱾" ᱞᱮᱛᱟᱲ ᱜᱮ ᱦᱮᱞᱯ ᱤᱧᱟᱭ᱾ ᱡᱟᱦᱟᱸ ᱥᱮᱫ ᱟᱞᱮ ᱫᱟᱬᱟᱱ ᱞᱮ ᱥᱮᱱᱚᱜ ᱨᱮᱦᱚᱸ ᱤᱧ ᱜᱮ ᱥᱩᱱᱩᱢ ᱠᱚᱧ ᱢᱮᱛᱟᱭᱟ, ᱤᱧ ᱛᱮᱜᱮᱧ ᱢᱮᱱᱟ ᱥᱩᱱᱩᱢ ᱠᱚᱧ ᱫᱩᱞᱟ᱾ ᱟᱨ ᱞᱟᱥᱴ ᱴᱟᱭᱤᱢ ᱠᱚ ᱞᱮ ᱥᱮᱱ ᱞᱮᱱᱟ ᱢᱤᱫᱴᱟᱝ ᱵᱩᱥᱤ ᱟᱭᱞᱮᱱᱰ, ᱚᱸᱰᱮ ᱦᱚᱸ ᱤᱧ ᱜᱮ ᱯᱩᱭᱥᱟᱹᱧ ᱮᱢ ᱞᱮᱜᱼᱟ, ᱯᱩᱱ ᱦᱚᱲᱟᱜ ᱴᱨᱤᱯ ᱛᱟᱦᱮᱸ ᱞᱮᱱᱟ, ᱵᱟᱴ ᱟᱡ ᱮ ᱥᱮᱱ ᱞᱮᱱᱟ᱾ ᱟᱨ ᱵᱟᱴ ᱟᱹᱰᱤ ᱦᱮᱞᱯᱤ ᱜᱤᱫᱽᱨᱟᱹ ᱠᱟᱱᱟᱭ, ᱟᱹᱰᱤ ᱜᱟᱱᱮ ᱦᱮᱞᱯ ᱟᱠᱟᱫᱤᱧᱟ᱾ ᱯᱮ ᱫᱷᱟᱣ ᱤᱧ ᱦᱮᱡ ᱦᱩᱭ ᱮᱱᱟ 2022 ᱠᱷᱚᱱ, ᱟᱯᱮ ᱯᱮ ᱧᱮᱞ ᱟᱠᱟᱫᱤᱧᱟ ᱛᱤᱱᱟᱹᱜ ᱫᱤᱱ ᱢᱟᱲᱟᱝ ᱠᱷᱚᱱ ᱨᱤᱞᱮᱥᱚᱱ ᱛᱟᱞᱮ ᱢᱮᱱᱟᱜᱼᱟ᱾ ᱵᱟᱦᱨᱮ ᱫᱤᱥᱚᱢ ᱨᱮ ᱱᱩᱱᱟᱹᱜ ᱦᱮᱞᱯ ᱫᱚ ᱮᱠᱥᱯᱮᱠᱴ ᱵᱟᱝ ᱠᱟᱛᱷᱟ, ᱵᱟᱴ ᱟᱹᱰᱤ ᱜᱟᱱᱮ ᱦᱮᱞᱯ ᱤᱧᱟ ᱱᱤᱡᱚᱨ ᱡᱚᱴᱟᱣ ᱠᱷᱚᱱ ᱦᱚᱸ ᱡᱟᱹᱥᱛᱤ᱾ ᱟᱨ ᱦᱚᱞᱟ ᱦᱚᱸ ᱴᱷᱤᱠᱟᱹᱭ ᱯᱮ, ᱟᱹᱞᱤᱧ ᱞᱤᱧ ᱥᱮᱱ ᱞᱮᱱᱟ, ᱜᱚᱴᱟ ᱧᱤᱫᱟᱹ ᱢᱟᱦᱫᱮᱨ ᱦᱤᱞᱳᱜ ᱵᱟᱭ ᱡᱟᱹᱯᱤᱫ ᱞᱮᱜᱼᱟ᱾ ᱦᱚᱞᱟ ᱥᱮᱛᱟᱜ ᱠᱷᱚᱱ ᱜᱟᱹᱰᱤ ᱰᱨᱟᱭᱤᱵᱷ ᱟᱠᱟᱫᱼᱟ, ᱢᱤᱫᱴᱷᱮᱱ ᱞᱤᱧ ᱥᱮᱱ ᱞᱮᱱᱟ, ᱚᱸᱰᱮ ᱠᱷᱚᱱ ᱞᱤᱧ ᱨᱩᱣᱟᱹᱲ ᱮᱱᱟ, 500 ᱠᱤᱞᱳᱢᱤᱴᱟᱨ ᱥᱮᱱᱚᱜ ᱦᱤᱡᱩᱜ᱾ ᱛᱟᱯᱚᱨᱮ ᱦᱚᱸ ᱩᱱᱤ ᱜᱚᱲᱚᱣᱟᱹᱧ ᱜᱮᱭᱟ, ᱱᱤᱛᱚᱝ ᱦᱚᱸ ᱮᱭᱟᱨᱯᱳᱨᱴ ᱮ ᱤᱫᱤ ᱦᱚᱴᱚ ᱠᱟᱹᱧ ᱠᱟᱱᱟ᱾ ᱛᱚ ᱚᱱᱟ ᱠᱷᱟᱹᱛᱤᱨ ᱠᱤᱪᱷᱩ ᱜᱟᱱ ᱯᱩᱭᱥᱟᱹᱧ ᱮᱢ ᱦᱚᱴᱚ ᱟᱭ ᱠᱟᱱᱟ᱾ ᱟᱨ ᱱᱟᱦᱟᱜ ᱤᱱᱰᱤᱭᱟ ᱱᱟᱦᱟᱜ ᱦᱤᱡᱩᱜᱼᱟ ᱱᱟᱦᱟᱜ 2 ᱢᱟᱹᱦᱱᱟᱹ ᱯᱚᱨᱮ, ᱛᱚ ᱩᱱ ᱡᱚᱠᱷᱟᱜ ᱡᱚᱛᱚ ᱟᱡᱟᱜ ᱡᱚᱢ ᱧᱩ ᱡᱚᱛᱚ ᱠᱤᱪᱷᱩ ᱠᱟᱹᱴᱤᱡ ᱟᱵᱚᱣᱟᱜ ᱥᱮᱵᱟ ᱦᱚᱸ ᱧᱮᱞ ᱫᱚᱨᱠᱟᱨ ᱥᱮ, ᱠᱤ ᱤᱱᱰᱤᱭᱟᱱ ᱦᱚᱲ ᱪᱮᱫ ᱞᱮᱠᱟ ᱠᱚ ᱢᱟᱱᱮ ᱯᱷᱨᱮᱱᱰᱞᱤᱭᱟ, ᱛᱤᱱᱟᱹᱜ ᱠᱚ ᱜᱚᱲᱚᱜᱼᱟ, ᱚᱱᱟ ᱦᱚᱸ ᱛᱟᱦᱮᱱ ᱫᱚᱨᱠᱟᱨ ᱥᱮ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱥᱳ ᱯᱷᱟᱭᱱᱟᱞᱤ ᱪᱟᱭᱱᱟ ᱵᱤᱞᱰ ᱮᱭᱟᱨᱯᱳᱨᱴ ᱴᱷᱮᱱ ᱞᱤᱧ ᱥᱮᱴᱮᱨ ᱟᱠᱟᱱᱟ᱾ ᱱᱚᱣᱟ ᱫᱚ ᱢᱟᱲᱟᱝ ᱫᱷᱟᱣ ᱫᱚ ᱦᱟᱱᱠᱟ ᱛᱮᱞᱤᱧ ᱥᱮᱱᱚᱜ ᱛᱟᱦᱮᱸᱫ, ᱱᱤᱭᱟᱹ ᱫᱷᱟᱣ ᱫᱚ ᱚᱞᱜᱟ ᱦᱚᱨ ᱛᱮᱞᱤᱧ ᱥᱮᱱᱚᱜ ᱠᱟᱱᱟ᱾ ᱟᱨ ᱦᱟᱱᱥ ᱱᱚᱛᱮ ᱨᱮ ᱢᱮᱱᱟᱭᱟ᱾ ᱭᱮᱥ᱾ ᱟᱨ ᱤᱱᱰᱤᱭᱟᱱ ᱦᱚᱸᱧ ᱦᱚᱦᱚ ᱟᱠᱟᱫᱮᱭᱟ, ᱛᱤᱥᱮ ᱦᱤᱡᱩᱜ ᱠᱟᱱᱟ᱾ So thank you so much for hosting everything and thank you for drive. See you next time. Thank you, thank you. Yes. Okay. Enjoy your flight. ᱵᱷᱤᱛᱨᱤ ᱛᱤᱧ ᱥᱮᱱ ᱞᱮᱱ ᱜᱮ ᱪᱮᱠ ᱤᱱ ᱞᱟᱹᱜᱤᱫ᱾ ᱮᱠᱪᱩᱭᱮᱞᱤ ᱯᱷᱟᱭᱱᱟᱞᱤ ᱤᱧ ᱵᱳᱨᱰᱤᱝ ᱯᱟᱥ ᱤᱧ ᱚᱰᱚᱠ ᱠᱮᱜᱼᱟ᱾ ᱵᱟᱨᱭᱟ ᱥᱮᱢ PNR ᱛᱟᱦᱮᱸ ᱞᱮᱱᱟ ᱵᱟᱱᱟᱨ ᱯᱷᱞᱟᱭᱤᱴ ᱨᱮᱭᱟᱜ, ᱛᱚ ᱵᱟᱱᱟᱨ ᱵᱳᱨᱰᱤᱝ ᱯᱟᱥ ᱤᱧ ᱚᱰᱚᱠ ᱠᱮᱫ ᱛᱮ ᱰᱤᱭᱩᱴᱤ ᱯᱷᱨᱤ ᱮᱨᱤᱭᱟ ᱛᱤᱧ ᱦᱮᱡ ᱟᱠᱟᱱᱟ᱾ ᱱᱚᱣᱟ ᱫᱚ ᱠᱟᱢᱯᱟᱞᱟ ᱨᱮᱭᱟᱜ ᱮᱢᱯᱮᱴᱤ ᱪᱮ ᱮᱱᱴᱮᱵᱤ ᱮᱭᱟᱨᱯᱳᱨᱴ ᱨᱮᱭᱟᱜ ᱰᱤᱭᱩᱴᱤ ᱯᱷᱨᱤ ᱮᱨᱤᱭᱟ ᱠᱟᱱᱟ᱾ ᱟᱨ ᱱᱤᱛᱚᱜ ᱱᱚᱰᱮ ᱠᱷᱚᱱ ᱯᱷᱞᱟᱭᱤᱴ ᱢᱮᱱᱟᱜ ᱪᱮᱭᱟ ᱡᱟᱦᱟᱸ ᱞᱮᱠᱟ ᱜᱮ ᱟᱰᱤᱥ ᱟᱵᱟᱵᱟ, ᱚᱱᱟ ᱠᱷᱟᱹᱛᱤᱨ ᱱᱚᱣᱟ ᱵᱮᱜᱽ ᱨᱮ ᱥᱤᱠᱩᱨᱤᱴᱤ ᱪᱮᱠᱤᱝ ᱠᱚᱢᱟ ᱦᱩᱭ ᱟᱠᱟᱱᱟ᱾ ᱵᱮᱜᱽ ᱨᱮ ᱢᱟᱲᱟᱝ ᱪᱟᱹᱵᱤᱧ ᱞᱟᱜᱟᱣᱟ, ᱪᱟᱹᱵᱤ ᱛᱤᱧ ᱢᱮᱱᱟᱜᱼᱟ, ᱪᱮᱫᱟᱜ ᱥᱮ ᱞᱟᱥᱴ ᱴᱟᱭᱤᱢ ᱟᱰᱤᱥ ᱟᱵᱟᱵᱟ ᱠᱷᱚᱱ ᱜᱮ ᱠᱩᱢᱵᱽᱲᱩ ᱞᱮᱱᱟ ᱛᱤᱧ ᱤᱛᱷᱳᱯᱤᱭᱟ ᱠᱷᱚᱱ᱾ ᱱᱤᱛᱚᱜ ᱦᱚᱸ ᱤᱛᱷᱳᱯᱤᱭᱟᱧ ᱥᱮᱱᱚᱜ ᱠᱟᱱᱟ, ᱤᱛᱷᱳᱯᱤᱭᱟ ᱠᱷᱚᱱ ᱤᱱᱰᱤᱭᱟ ᱨᱮᱭᱟᱜ ᱯᱷᱞᱟᱭᱤᱴ ᱢᱮᱱᱟᱜᱼᱟ᱾ ᱛᱚ ᱚᱱᱟ ᱠᱷᱟᱹᱛᱤᱨ ᱱᱚᱣᱟ ᱵᱮᱜᱽ ᱨᱮ ᱢᱟᱲᱟᱝ ᱤᱧ ᱪᱟᱹᱵᱤᱭᱟ᱾ 4 ᱜᱷᱚᱱᱴᱟ ᱨᱮᱭᱟᱜ ᱚᱸᱰᱮ ᱞᱮ-ᱳᱵᱷᱟᱨ ᱢᱮᱱᱟᱜᱼᱟ, 4 ᱜᱷᱚᱱᱴᱟ ᱵᱷᱤᱛᱤᱨ ᱨᱮ ᱚᱱᱟ ᱮᱭᱟᱨᱯᱳᱨᱴ ᱨᱮ ᱠᱤᱪᱷᱩ ᱦᱚᱸ ᱦᱩᱭ ᱫᱟᱲᱮᱭᱟᱜᱼᱟ᱾ ᱛᱚ ᱚᱱᱠᱟ ᱢᱮᱱᱟᱜᱼᱟ᱾ ᱟᱨ ᱟᱹᱰᱤ ᱮᱠᱥᱟᱭᱴᱮᱰ ᱢᱮᱱᱟᱹᱧᱟ ᱤᱱᱰᱤᱭᱟ ᱥᱮᱱᱚᱜ ᱵᱟᱠᱷᱨᱟ᱾ ᱤᱱᱰᱤᱭᱟ ᱥᱮᱱᱚᱜ ᱨᱮᱭᱟᱜ ᱵᱟᱝ ᱛᱟᱦᱮᱸ ᱞᱮᱱᱟ, 6 ᱢᱟᱹᱦᱱᱟᱹ ᱨᱮᱭᱟᱜ ᱴᱨᱤᱯ ᱯᱞᱟᱱ ᱞᱮᱜᱼᱟᱹᱧ, ᱛᱚ ᱵᱷᱤᱥᱟ ᱯᱨᱚᱵᱞᱮᱢ ᱠᱷᱟᱹᱛᱤᱨ ᱛᱮ, ᱵᱷᱤᱥᱟ ᱵᱟᱭ ᱧᱟᱢ ᱞᱮᱱ ᱠᱷᱟᱹᱛᱤᱨ ᱛᱮ ᱤᱱᱰᱤᱭᱟᱧ ᱥᱮᱱᱚᱜ ᱠᱟᱱᱟ᱾ ᱵᱟᱴ ᱛᱚ ᱯᱷᱟᱭᱱᱟᱞᱤ ᱯᱷᱞᱟᱭᱤᱴ ᱵᱳᱨᱰᱤᱝ ᱵᱟᱠᱷᱨᱟᱧ ᱥᱮᱱᱚᱜ ᱠᱟᱱᱟ᱾ ᱱᱚᱣᱟ ᱤᱛᱷᱳᱯᱤᱭᱟᱱ ᱮᱭᱟᱨᱞᱟᱭᱤᱱ ᱨᱮᱭᱟᱜ ᱯᱷᱞᱟᱭᱤᱴ ᱛᱤᱧ ᱢᱮᱱᱟᱜᱼᱟ᱾ ᱟᱨ ᱛᱟᱭᱚᱢ ᱥᱮᱫ ᱨᱮ ᱢᱤᱫᱴᱟᱝ ᱢᱮᱱᱟᱜᱼᱟ ᱭᱩᱜᱟᱱᱰᱟ ᱮᱭᱟᱨᱞᱟᱭᱤᱱ᱾ ᱛᱚ ᱫᱮᱞᱟ ᱵᱚᱱ ᱥᱮᱱ ᱞᱮᱱ ᱜᱮᱵᱚᱱ, ᱯᱷᱞᱟᱭᱤᱴ ᱵᱚᱱ ᱵᱳᱨᱰ ᱞᱮᱜᱮ᱾ ᱯᱷᱞᱟᱭᱤᱴ ᱤᱧ ᱵᱳᱨᱰ ᱟᱠᱟᱫᱼᱟ ᱟᱨ ᱱᱚᱝᱠᱟ ᱠᱤᱪᱷᱩ ᱯᱷᱞᱟᱭᱤᱴ ᱢᱮᱱᱟᱜᱼᱟ᱾ ᱥᱮᱠᱮᱱᱰ ᱴᱟᱭᱤᱢ ᱤᱛᱷᱳᱯᱤᱭᱟᱱ ᱮᱭᱟᱨᱞᱟᱭᱤᱱ ᱤᱧ ᱴᱨᱟᱵᱷᱮᱞᱮᱜᱼᱟ ᱟᱨ ᱟᱹᱰᱤ ᱢᱟᱨᱟᱝ ᱯᱷᱞᱟᱭᱤᱴ ᱠᱟᱱᱟ ᱮᱠᱪᱩᱭᱮᱞᱤ, ᱧᱮᱞ ᱫᱟᱲᱮᱭᱟᱜᱼᱟ ᱯᱮ᱾ ᱱᱚᱰᱮ ᱢᱤᱫᱴᱟᱝ ᱦᱟᱱᱟ ᱢᱟᱲᱟᱝ ᱨᱮ ᱵᱤᱡᱽᱱᱮᱥ ᱠᱞᱟᱥ, ᱯᱷᱟᱥᱴ ᱠᱞᱟᱥ, ᱟᱨ ᱠᱟᱱᱟ ᱣᱤᱱᱰᱳ ᱥᱤᱴ ᱤᱧ ᱧᱟᱢ ᱟᱠᱟᱫᱼᱟ᱾ ᱟᱨ ᱴᱮᱠ ᱚᱯᱷ ᱟᱨ ᱞᱮᱱᱰᱤᱝ ᱟᱯᱮᱧ ᱫᱮᱠᱷᱟᱣ ᱟᱯᱮᱭᱟ᱾ 2 ᱜᱷᱚᱱᱴᱟ ᱨᱮᱱᱟᱜ ᱪᱮᱛᱟᱱ ᱨᱮᱵᱚᱱ ᱛᱟᱦᱮᱱᱟ, ᱡᱚᱢᱟᱜ ᱠᱚ ᱤᱢᱟᱹᱧᱟ ᱥᱮ ᱵᱟᱝᱟ ᱵᱟᱹᱧ ᱵᱟᱲᱟᱭᱟ᱾ ᱟᱨ ᱩᱱᱟᱹᱜ ᱢᱟᱨᱟᱝ ᱮᱭᱟᱨᱞᱟᱭᱤᱱ ᱠᱟᱱᱟ, ᱢᱟᱱᱮ ᱮᱴᱞᱤᱥᱴ ᱛᱚ ᱵᱨᱮᱠᱯᱷᱟᱥᱴ ᱥᱟᱢᱛᱷᱤᱝ ᱡᱟᱦᱟᱱᱟᱜ ᱜᱮᱠᱚ ᱮᱢᱚᱜ ᱜᱮᱭᱟ ᱱᱟᱦᱟᱜ᱾ ᱟᱨ ᱞᱟᱧᱪ ᱴᱟᱭᱤᱢ ᱦᱩᱭᱮᱱᱟ, ᱛᱚ ᱞᱟᱧᱪ ᱮᱴᱞᱤᱥᱴ ᱨᱮᱸᱜᱮᱡ ᱤᱧ ᱠᱟᱱᱟ᱾ ᱥᱮᱛᱟᱜ ᱮᱠᱪᱩᱭᱮᱞᱤ ᱦᱟᱹᱠᱩ ᱟᱨ ᱫᱟᱠᱟ ᱡᱚᱢ ᱠᱟᱛᱮ ᱦᱮᱡ ᱞᱮᱱᱟ᱾ ᱫᱟᱠᱟ ᱦᱚᱞᱟ ᱧᱤᱫᱟᱹ ᱵᱟᱹᱧ ᱡᱚᱢ ᱞᱮᱫᱼᱟ, ᱡᱟᱹᱯᱤᱫ ᱞᱮᱫᱟᱹᱧ, ᱦᱟᱹᱠᱩ ᱩᱛᱩ ᱛᱤᱧ ᱛᱟᱦᱮᱸ ᱞᱮᱱᱟ, ᱫᱟᱠᱟ ᱡᱚᱢ ᱠᱟᱛᱮ ᱦᱮᱡ ᱞᱮᱱᱟ᱾ ᱟᱨ ᱟᱹᱰᱤ ᱜᱟᱱ ᱥᱯᱟᱭᱥᱤ, ᱤᱱᱰᱤᱭᱟᱱ ᱥᱯᱟᱭᱥᱤ ᱠᱚ ᱵᱟᱹᱜᱤ ᱦᱚᱴᱚ ᱠᱟᱛᱮ ᱦᱮᱡ ᱟᱠᱟᱱᱟ, ᱵᱟᱲᱟᱭ ᱯᱮ? ᱢᱟᱱᱮ ᱢᱟᱥᱟᱞᱟ ᱠᱚ, ᱫᱟᱹᱞ ᱠᱚ, ᱪᱟᱣᱞᱮ ᱠᱚ, ᱟᱨ ᱟᱠᱚ ᱢᱟ ᱚᱱᱟ ᱢᱟ ᱠᱚ ᱵᱟᱠᱚ ᱡᱚᱢᱟ, ᱢᱟᱥᱟᱞᱟ ᱠᱚ, ᱪᱤᱠᱮᱱ ᱢᱟᱥᱟᱞᱟ ᱠᱚ᱾ ᱛᱚ ᱴᱷᱤᱠ ᱜᱮᱭᱟ, ᱱᱮᱠᱥᱴ ᱴᱟᱭᱤᱢ ᱫᱷᱚᱨᱮᱧ ᱦᱮᱡ ᱮᱱᱟ, ᱤᱧ ᱜᱮ ᱱᱟᱦᱟᱜ ᱪᱚᱸᱫᱟ ᱠᱟᱛᱮ ᱤᱧ ᱡᱚᱢᱟ᱾ ᱛᱚ ᱫᱮᱞᱟ ᱵᱚᱱ ᱥᱮᱱ ᱞᱮᱱ ᱜᱤᱧ᱾ ᱤᱛᱷᱳᱯᱤᱭᱟ, ᱟᱰᱤᱥ ᱟᱵᱟᱵᱟ ᱨᱮ 4 ᱜᱷᱚᱱᱴᱟ ᱱᱟᱦᱟᱜ ᱛᱟᱦᱮᱸ ᱦᱩᱭᱱᱟ, 4 ᱜᱷᱚᱱᱴᱟ ᱫᱩᱲᱩᱵ ᱠᱟᱛᱮ ᱛᱟᱦᱮᱸ ᱦᱩᱭᱱᱟ ᱮᱭᱟᱨᱯᱳᱨᱴ ᱨᱮ᱾ ᱛᱟᱯᱚᱨᱮ ᱛᱤᱧ ᱯᱷᱞᱟᱭᱤᱴ ᱢᱮᱱᱟᱜᱼᱟ ᱟᱹᱭᱩᱵ 6 ᱵᱟᱡᱮ᱾ ᱛᱚ ᱱᱚᱰᱮ ᱡᱚᱢᱟᱜ ᱦᱮᱡ ᱟᱠᱟᱱᱟ ᱛᱤᱧ ᱪᱤᱠᱮᱱ ᱨᱟᱭᱤᱥ᱾ ᱱᱚᱣᱟ ᱫᱚ ᱪᱮᱫ ᱠᱟᱱᱟ? ᱯᱳᱞᱟᱣ ᱞᱮᱠᱟᱱᱟᱜ ᱠᱟᱱᱟ᱾ ᱟᱨ ᱱᱚᱰᱮ ᱢᱤᱫᱴᱟᱝ ᱵᱨᱮᱰ, ᱱᱚᱰᱮ ᱢᱤᱫᱴᱟᱝ ᱵᱤᱥᱠᱤᱴ, ᱱᱚᱣᱟ ᱜᱮ ᱡᱚᱢ ᱦᱩᱭᱩᱜᱼᱟ ᱟᱨ ᱡᱟᱹᱯᱤᱫ ᱦᱩᱭᱩᱜᱼᱟ᱾ ᱪᱚᱞᱚ᱾ ᱮᱠᱪᱩᱭᱮᱞᱤ ᱤᱧ ᱦᱮᱡ ᱠᱟᱛᱮ ᱟᱰᱤᱥ ᱟᱵᱟᱵᱟ ᱨᱤᱧ ᱥᱮᱴᱮᱨ ᱟᱠᱟᱱᱟ ᱟᱨ ᱡᱚᱢ ᱵᱟᱲᱟ ᱠᱟᱛᱮ ᱡᱟᱹᱯᱤᱫ ᱧᱚᱜ ᱞᱮᱜ ᱟᱹᱧ᱾ ᱟᱨ ᱵᱟᱦᱨᱮ ᱨᱮ ᱱᱤᱛᱚᱜ ᱠᱷᱟᱛᱟᱨᱱᱟᱠ ᱮ ᱫᱟᱜᱮᱜᱼᱟ ᱯᱩᱨᱟᱹ᱾ ᱦᱮᱡ ᱠᱟᱛᱮᱧ ᱥᱮᱴᱮᱨ ᱮᱱᱟ, ᱯᱩᱨᱟᱹ ᱡᱷᱚᱢ ᱡᱷᱚᱢᱮ ᱫᱟᱜᱮᱜᱼᱟ᱾ ᱟᱨ ᱱᱚᱣᱟ ᱮᱭᱟᱨᱯᱳᱨᱴ ᱫᱚ ᱛᱤᱥ ᱦᱚᱸ ᱵᱟᱹᱧ ᱤᱭᱩᱡᱽ ᱟᱠᱟᱫᱼᱟ, ᱟᱰᱤᱥ ᱟᱵᱟᱵᱟ ᱤᱛᱷᱳᱯᱤᱭᱟ ᱮᱭᱟᱨᱯᱳᱨᱴ ᱫᱚ ᱴᱨᱟᱱᱡᱤᱴ ᱵᱟᱠᱷᱨᱟ ᱫᱚ᱾ ᱱᱚᱣᱟ ᱢᱟᱲᱟᱝ ᱫᱚ ᱤᱧ ᱫᱚ ᱚᱞᱢᱳᱥᱴ ᱫᱩᱵᱟᱭ ᱨᱮᱜᱮᱧ ᱴᱨᱟᱱᱡᱤᱴ ᱟᱠᱟᱫᱼᱟ, ᱴᱨᱟᱱᱡᱤᱴ ᱵᱟᱠᱷᱨᱟᱧ ᱤᱭᱩᱡᱽ ᱟᱠᱟᱫᱼᱟ ᱛᱷᱟᱭᱞᱮᱱᱰ᱾ ᱛᱚ ᱱᱚᱰᱮ ᱫᱚ ᱯᱩᱭᱞᱩ ᱫᱷᱟᱣ ᱠᱟᱱᱟ, ᱧᱮᱞ ᱞᱟᱹᱜᱤᱫ ᱪᱮᱫ ᱤᱧ ᱪᱤᱠᱟᱹᱭᱟ ᱱᱟᱦᱟᱜ᱾ ᱛᱚ ᱫᱮᱞᱟ ᱵᱚᱱ᱾ ᱛᱚ ᱮᱭᱟᱨᱯᱳᱨᱴ ᱵᱷᱤᱛᱤᱨ ᱨᱮ ᱱᱚᱰᱮ ᱵᱩᱱᱱᱟ ᱠᱚᱯᱷᱤ ᱠᱚ ᱟᱹᱠᱷᱨᱤᱧᱮᱜᱼᱟ, ᱡᱟᱦᱟᱸ ᱫᱚ ᱤᱛᱷᱳᱯᱤᱭᱟ ᱯᱷᱮᱢᱟᱥ᱾ ᱛᱚ ᱵᱟᱦᱨᱮ ᱨᱮᱫᱚ 20 ᱴᱟᱠᱟ ᱠᱟᱛᱮ ᱵᱩᱱᱱᱟ ᱠᱚᱯᱷᱤ ᱧᱟᱢᱚᱜᱼᱟ, ᱢᱮᱱᱠᱷᱟᱱ ᱱᱚᱰᱮ ᱡᱟᱦᱟᱸ ᱠᱚ ᱟᱹᱠᱷᱨᱤᱧᱟ ᱱᱚᱣᱟ ᱫᱚ 160 ᱴᱟᱠᱟ ᱠᱚ ᱦᱟᱛᱟᱣᱮᱜᱼᱟ᱾ ᱛᱚ ᱤᱧ ᱴᱷᱮᱱ ᱠᱮᱥ ᱵᱟᱝ ᱛᱟᱦᱮᱸ ᱞᱮᱱᱟ, ᱠᱟᱨᱰ ᱤᱭᱩᱡᱽ ᱠᱟᱛᱮ 2 ᱰᱚᱞᱟᱨ ᱮᱢ ᱠᱟᱛᱮ ᱢᱤᱫᱴᱟᱝ ᱵᱩᱱᱱᱟ ᱠᱚᱯᱷᱤᱧ ᱧᱩᱭᱮᱜᱼᱟ᱾ ᱛᱚ ᱪᱚᱞᱚ ᱵᱩᱱᱱᱟ ᱠᱚᱯᱷᱤ ᱵᱚᱱ ᱧᱩ ᱞᱮᱜᱮ᱾ ᱯᱷᱞᱟᱭᱤᱴ ᱵᱳᱨᱰ ᱵᱟᱠᱷᱨᱟᱧ ᱥᱮᱱᱚᱜ ᱠᱟᱱᱟ ᱟᱨ ᱥᱮᱢ ᱯᱷᱞᱟᱭᱤᱴ ᱢᱮᱱᱟᱜᱼᱟ, ᱡᱟᱦᱟᱸ ᱯᱷᱞᱟᱭᱤᱴ ᱦᱟᱸᱰᱮ ᱠᱷᱚᱱ ᱟᱹᱜᱩ ᱠᱤᱫᱤᱧᱟ ᱚᱱᱟ ᱯᱷᱞᱟᱭᱤᱴ ᱛᱮᱜᱮ᱾ ᱥᱮᱢ ᱮᱭᱟᱨᱞᱟᱭᱤᱱ, ᱥᱮᱢ ᱯᱷᱞᱟᱭᱤᱴ, ᱥᱮᱢ ᱥᱤᱴ ᱦᱚᱸᱧ ᱧᱟᱢᱟ ᱪᱮ ᱵᱟᱝᱟ ᱵᱟᱹᱧ ᱵᱟᱲᱟᱭᱟ᱾ ᱛᱚ ᱯᱷᱞᱟᱭᱤᱴ ᱵᱚᱱ ᱵᱳᱨᱰ ᱞᱮᱜᱮ᱾ ᱱᱚᱛᱮ ᱵᱳᱨᱰᱤᱝ ᱥᱴᱟᱨᱴ ᱟᱠᱟᱱᱟ, ᱱᱚᱰᱮ ᱧᱮᱞ ᱯᱮ ᱥᱮᱢ ᱯᱷᱞᱟᱭᱤᱴ, ᱚᱱᱟ ᱯᱷᱞᱟᱭᱤᱴ ᱛᱮᱜᱮ᱾ ᱟᱨ ᱫᱚᱥᱨᱟ ᱥᱟᱯᱷᱟ ᱵᱟᱲᱟ ᱠᱮᱜᱼᱟ ᱠᱚ ᱱᱚᱰᱮ ᱠᱤᱪᱷᱩ ᱜᱷᱟᱹᱲᱤᱡ, ᱯᱟᱭᱞᱚᱴ ᱟᱨ ᱠᱨᱤᱣ ᱢᱮᱢᱵᱟᱨ ᱜᱮ ᱯᱟᱞᱮᱫ ᱠᱚ ᱪᱮᱧᱡᱽ ᱠᱚᱣᱟ᱾ ᱛᱚ ᱫᱮᱞᱟ ᱵᱚᱱ ᱯᱷᱞᱟᱭᱤᱴ ᱤᱧ ᱵᱳᱨᱰ ᱞᱮᱜᱮ᱾ ᱯᱷᱞᱟᱭᱤᱴ ᱠᱤᱪᱷᱩ ᱱᱚᱝᱠᱟ ᱢᱮᱱᱟᱜᱼᱟ, ᱥᱟᱢᱟᱝ ᱨᱮ ᱢᱤᱫᱴᱟᱝ ᱰᱤᱥᱯᱞᱮ ᱢᱮᱱᱟᱜᱼᱟ, ᱡᱟᱦᱟᱸ ᱫᱚ ᱢᱩᱵᱷᱤ ᱯᱮ ᱧᱮᱞ ᱫᱟᱲᱮᱭᱟᱜᱼᱟ, ᱜᱮᱢ ᱯᱮ ᱮᱱᱮᱡ ᱫᱟᱲᱮᱭᱟᱜᱼᱟ, ᱯᱷᱞᱟᱭᱤᱴ ᱵᱤᱥᱚᱭ ᱛᱮ ᱰᱤᱴᱮᱞᱥ ᱯᱮ ᱚᱰᱚᱠ ᱫᱟᱲᱮᱭᱟᱜᱼᱟ᱾ ᱟᱨ ᱱᱚᱰᱮ ᱢᱤᱫᱴᱟᱝ ᱱᱟᱣᱟ ᱡᱤᱱᱤᱥᱤᱧ ᱧᱮᱞ ᱠᱮᱜᱼᱟ, ᱟᱯᱮ ᱫᱷᱚᱨᱚ, ᱱᱟᱣᱟ ᱢᱟ ᱵᱟᱝᱟ, ᱱᱚᱣᱟ ᱫᱚ ᱢᱟᱲᱟᱝ ᱫᱚ ᱟᱹᱰᱤᱜᱟᱱ, ᱱᱚᱣᱟ ᱤᱛᱷᱳᱯᱤᱭᱟ ᱮᱭᱟᱨᱞᱟᱭᱤᱱ ᱨᱮᱫᱚ ᱱᱚᱰᱮ ᱢᱮᱱᱟᱜᱼᱟ᱾ ᱱᱚᱰᱮ ᱠᱷᱚᱱ ᱟᱯᱮ ᱠᱮᱵᱤᱱ ᱠᱨᱩ ᱯᱮ ᱠᱚᱞ ᱫᱟᱲᱮᱭᱟᱠᱚᱣᱟ, ᱱᱚᱰᱮ ᱢᱩᱵᱷᱤ ᱡᱚᱛᱚᱣᱟᱜ ᱞᱟᱭᱤᱴ ᱯᱮ ᱮᱰᱡᱟᱥᱴ ᱫᱟᱲᱮᱭᱟᱜᱼᱟ, ᱟᱯᱮᱭᱟᱜ ᱡᱟᱦᱟᱸ ᱛᱤᱱᱟᱹᱜ ᱵᱷᱚᱞᱤᱭᱩᱢ ᱯᱮ ᱚᱯᱷ ᱰᱟᱣᱩᱱ ᱫᱟᱲᱮᱭᱟᱜᱼᱟ, ᱟᱯᱮᱭᱟᱜ ᱢᱤᱭᱩᱡᱤᱠ ᱥᱤᱥᱴᱮᱢ ᱨᱮᱭᱟᱜ ᱵᱷᱚᱞᱤᱭᱩᱢ ᱯᱮ ᱚᱯᱷ ᱰᱟᱣᱩᱱ ᱫᱟᱲᱮᱭᱟᱜᱼᱟ, ᱡᱚᱛᱚᱣᱟᱜ ᱯᱮ ᱪᱮᱠᱟ ᱫᱟᱲᱮᱭᱟᱜᱼᱟ ᱱᱚᱰᱮ ᱠᱷᱚᱱ ᱜᱮ, ᱛᱤ ᱠᱷᱚᱱ ᱯᱮ ᱠᱚᱱᱴᱨᱳᱞ ᱫᱟᱲᱮᱭᱟᱜᱼᱟ᱾ ᱟᱨ ᱱᱚᱜᱼᱚ ᱱᱚᱣᱟ ᱡᱟᱦᱟᱸ ᱥᱩᱭᱤᱪ ᱢᱮᱱᱟᱜᱼᱟ, ᱟᱹᱰᱤᱜᱟᱱ ᱯᱷᱞᱟᱭᱤᱴ ᱨᱮᱯᱮ ᱧᱮᱞ ᱠᱟᱜᱼᱟ, ᱱᱚᱰᱮ ᱠᱷᱚᱱ ᱱᱚᱣᱟ ᱜᱞᱟᱥ ᱰᱟᱣᱩᱱ ᱵᱟᱠᱷᱨᱟ, ᱱᱚᱰᱮ ᱮᱥᱮᱫ ᱵᱟᱠᱷᱨᱟ, ᱱᱚᱰᱮ ᱰᱟᱣᱩᱱ ᱥᱟᱴᱟᱨ ᱛᱮ ᱞᱮᱠᱟ ᱛᱟᱦᱮᱸ ᱠᱚᱜᱼᱟ᱾ ᱵᱟᱴ ᱱᱚᱰᱮ ᱫᱚ ᱱᱚᱜᱼᱚ ᱱᱚᱣᱟ ᱡᱟᱦᱟᱸ ᱢᱮᱱᱟᱜᱼᱟ, ᱱᱚᱰᱮ ᱫᱷᱚᱨᱚ ᱯᱩᱸᱰᱟᱜ ᱯᱮ ᱚᱛᱟᱭᱟ, ᱮᱱᱠᱷᱟᱱ ᱫᱚ ᱱᱚᱣᱟ ᱞᱟᱭᱤᱴ ᱱᱚᱣᱟ ᱯᱷᱟᱨᱪᱟᱜᱼᱟ᱾ ᱟᱨ ᱡᱩᱫᱤ ᱱᱚᱣᱟ ᱦᱮᱸᱫᱮᱭᱟᱜ ᱯᱮ ᱚᱛᱟᱭᱟ, ᱮᱱᱠᱷᱟᱱ ᱫᱚ ᱧᱮᱞ ᱯᱮ, ᱱᱚᱣᱟ ᱦᱮᱸᱫᱮᱭᱟᱜ ᱤᱧ ᱚᱛᱟᱭᱮᱜᱼᱟ, ᱛᱚ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱣᱟ ᱫᱚ ᱱᱟᱦᱟᱜ ᱧᱮᱞ ᱯᱮ, ᱦᱮᱸᱫᱮᱜᱼᱟ ᱱᱟᱦᱟᱜ, ᱱᱚᱣᱟ ᱦᱮᱸᱫᱮ ᱤᱫᱤᱭᱮᱱᱟ, ᱧᱮᱞ ᱯᱮ, ᱦᱮᱸᱫᱮᱭᱮᱱᱟ ᱯᱩᱨᱟᱹ᱾ ᱟᱨᱦᱚᱸ ᱫᱷᱚᱨᱚ ᱯᱩᱸᱰᱟᱜ ᱤᱧ ᱚᱛᱟᱭᱟ, ᱛᱚᱵᱮ ᱠᱷᱟᱱ ᱯᱩᱨᱟᱹ ᱯᱩᱸᱰᱚᱜᱼᱟ ᱟᱨᱦᱚᱸ᱾ ᱡᱟᱦᱟᱸ ᱞᱮᱠᱟ ᱱᱚᱣᱟ ᱢᱮᱱᱟᱜᱼᱟ, ᱱᱚᱣᱟ ᱯᱩᱸᱰ ᱵᱟᱦᱨᱮ ᱧᱮᱞᱚᱜ ᱠᱟᱱᱟ, ᱵᱟᱴ ᱱᱚᱣᱟ ᱦᱚᱸ ᱚᱱᱠᱟ ᱜᱮ ᱯᱩᱸᱰᱚᱜᱼᱟ, ᱵᱟᱹᱭ ᱵᱟᱹᱭ ᱛᱮ ᱯᱩᱸᱰ ᱤᱫᱤᱭᱮᱱᱟ, ᱧᱮᱞ ᱯᱮ, ᱯᱩᱨᱟᱹ ᱯᱩᱸᱰᱚᱜᱼᱟ, ᱯᱩᱨᱟᱹ ᱯᱩᱸᱰ ᱩᱛᱟᱹᱨᱚᱜᱼᱟ ᱱᱟᱦᱟᱜ ᱠᱤᱪᱷᱩ ᱜᱷᱟᱹᱲᱤᱡ ᱵᱷᱤᱛᱟᱹᱨ ᱨᱮᱜᱮ᱾ ᱟᱨ ᱯᱷᱞᱟᱭᱤᱴ ᱯᱩᱨᱟᱹ ᱱᱟᱣᱟ ᱢᱮᱱᱟᱜᱼᱟ᱾ ᱟᱨ ᱤᱛᱷᱳᱯᱤᱭᱟᱱ ᱮᱭᱟᱨᱞᱟᱭᱤᱱ ᱨᱮ ᱢᱟᱲᱟᱝ ᱫᱷᱟᱣ ᱤᱧ ᱴᱨᱟᱵᱷᱮᱞ ᱞᱮᱜᱼᱟ, ᱵᱟᱴ ᱦᱩᱰᱤᱧ ᱯᱷᱞᱟᱭᱤᱴ ᱛᱟᱦᱮᱸ ᱞᱮᱱᱟ, ᱱᱚᱣᱟ ᱫᱚ ᱠᱟᱹᱴᱤᱡ ᱢᱟᱨᱟᱝ ᱯᱷᱞᱟᱭᱤᱴ ᱠᱟᱱᱟ᱾ ᱛᱚ ᱪᱚᱞᱚ, ᱥᱮᱱ ᱞᱮᱱ ᱜᱮᱵᱚᱱ᱾ ᱱᱚᱰᱮ 7 ᱵᱟᱡᱮ, ᱢᱚᱛᱞᱚᱵ ᱤᱱᱰᱤᱭᱟ ᱴᱟᱭᱤᱢ 9:30 ᱵᱟᱡᱮ ᱞᱮᱠᱟ ᱱᱚᱰᱮ ᱠᱷᱚᱱ ᱯᱷᱞᱟᱭᱤᱴ ᱴᱮᱠ ᱚᱯᱷ ᱟᱭ, 9:30 ᱵᱟᱡᱮ ᱠᱷᱚᱱ 2 ᱵᱟᱡᱮ᱾ ᱛᱚ 1 ᱜᱷᱚᱱᱴᱟ, 2, 3, 4, 5, 6 ᱜᱷᱚᱱᱴᱟ ᱨᱮᱭᱟᱜ ᱯᱷᱞᱟᱭᱤᱴ ᱢᱮᱱᱟᱜᱼᱟ, ᱞᱚᱝ ᱯᱷᱞᱟᱭᱤᱴ ᱜᱮᱭᱟ, 5-6 ᱜᱷᱚᱱᱴᱟ ᱞᱟᱜᱟᱣ ᱤᱧᱟ ᱱᱟᱦᱟᱜ᱾ ᱛᱚ ᱥᱮᱴᱮᱨ ᱞᱮᱱ ᱜᱮᱵᱚᱱ, ᱥᱮᱴᱮᱨ ᱠᱟᱛᱮ ᱡᱚᱢ ᱧᱩ ᱠᱚᱢᱟ ᱱᱟᱦᱟᱜ ᱚᱸᱰᱮ ᱜᱮ ᱱᱟᱦᱟᱜ ᱠᱚ ᱤᱢᱟᱹᱧᱟ᱾ ᱞᱟᱧᱪ ᱦᱚᱸ ᱠᱚᱨᱟᱣ ᱞᱮᱜ ᱤᱧ ᱱᱩᱠᱩᱣᱟᱜ ᱯᱷᱞᱟᱭᱤᱴ ᱨᱮᱜᱮ, ᱟᱨ ᱫᱷᱤᱱᱟᱹᱝ ᱧᱤᱫᱟᱹ ᱦᱚᱸ ᱱᱟᱦᱟᱜ ᱰᱤᱱᱟᱨ ᱦᱚᱸ ᱱᱟᱦᱟᱜ ᱠᱚ ᱮᱢᱚᱜᱼᱟ, ᱰᱤᱱᱟᱨ ᱰᱨᱤᱝᱠ ᱡᱚᱛᱚᱣᱟᱜ᱾ ᱛᱚ ᱡᱚᱢ ᱵᱟᱲᱟ ᱠᱟᱛᱮ ᱥᱮᱴᱮᱨᱚᱜᱼᱟ ᱵᱚᱱ᱾ ᱟᱨᱦᱚᱸ ᱚᱸᱰᱮ ᱠᱷᱚᱱ ᱥᱮᱛᱟᱜ ᱟᱨᱦᱚᱸ ᱢᱤᱫᱴᱟᱝ ᱯᱷᱞᱟᱭᱤᱴ ᱢᱮᱱᱟᱜ ᱛᱤᱧᱟᱹ ᱠᱳᱞᱠᱟᱛᱟ ᱵᱟᱠᱷᱨᱟ᱾ ᱛᱚ ᱯᱩᱨᱟᱹ ᱠᱚᱱᱴᱤᱱᱤᱭᱩᱥᱞᱤ ᱯᱮᱭᱟ ᱯᱷᱞᱟᱭᱤᱴ ᱛᱤᱧ ᱴᱨᱟᱵᱷᱮᱞ ᱞᱟᱹᱜᱤᱫ ᱱᱟᱦᱟᱜ᱾ ᱦᱟᱸᱰᱮ ᱠᱷᱚᱱ ᱫᱚ ᱦᱩᱰᱤᱧ ᱯᱷᱞᱟᱭᱤᱴ ᱢᱮᱱᱟᱜᱼᱟ, ᱤᱱᱰᱤᱜᱳ ᱮᱭᱟᱨᱞᱟᱭᱤᱱ, ᱡᱟᱦᱟᱸ ᱫᱚ ᱤᱧ ᱵᱟᱹᱧ ᱠᱩᱥᱤᱭᱟᱜᱼᱟ᱾ ᱛᱚ ᱫᱮᱞᱟ, ᱠᱷᱩᱜ ᱧᱟᱢ ᱧᱚᱜ ᱟᱠᱟᱫ ᱞᱤᱧᱟ᱾ ᱨᱮᱭᱟᱜ ᱣᱟᱥᱨᱩᱢ ᱠᱟᱱᱟ᱾ ᱟᱨ 2024 ᱨᱮ ᱚᱞᱢᱳᱥᱴ ᱤᱧ ᱯᱟᱞᱮᱱ ᱛᱤᱱᱟᱹᱜ ᱴᱤ ᱯᱷᱞᱟᱭᱤᱴ ᱤᱧ ᱞᱟᱹᱭ ᱟᱯᱮᱭᱟ, ᱟᱴᱴᱤ ᱜᱟᱱ ᱯᱷᱞᱟᱭᱤᱴ ᱤᱧ ᱵᱳᱨᱰ ᱟᱠᱟᱫᱼᱟ᱾ ᱵᱟᱴ ᱤᱧ ᱮᱠᱪᱩᱭᱮᱞᱤ ᱯᱷᱞᱟᱭᱤᱴ ᱨᱮ ᱣᱟᱥᱨᱩᱢ ᱥᱮᱱᱚᱜ ᱵᱟᱹᱧ ᱠᱩᱥᱤᱭᱟᱜᱼᱟ᱾ ᱮᱢᱨᱮᱥᱴ ᱨᱮᱭᱟᱜ ᱣᱟᱥᱨᱩᱢ ᱤᱧ ᱠᱩᱥᱤᱭᱟᱜᱼᱟ, ᱪᱮᱫᱟᱜ ᱥᱮ ᱚᱸᱰᱮ ᱟᱹᱰᱤᱜᱟᱱ, ᱱᱚᱰᱮ ᱢᱟ ᱠᱷᱟᱹᱞᱤ ᱦᱮᱱᱰ ᱣᱟᱥ ᱛᱮᱫ ᱢᱮᱱᱟᱜᱼᱟ, ᱢᱮᱱᱠᱷᱟᱱ ᱚᱸᱰᱮ ᱫᱚ ᱯᱩᱨᱟᱹ ᱵᱚᱰᱤ ᱞᱳᱥᱚᱱ, ᱯᱷᱮᱥ ᱣᱟᱥ ᱡᱚᱛᱚᱣᱟᱜ ᱱᱚᱰᱮ ᱛᱟᱦᱮᱸ ᱠᱚᱜᱼᱟ, ᱡᱚᱛᱚ ᱠᱤᱪᱷᱩ᱾ ᱟᱨ ᱟᱹᱰᱤ ᱱᱟᱯᱟᱭ ᱛᱟᱦᱮᱸ ᱠᱚᱜᱼᱟ᱾ ᱱᱚᱣᱟ ᱦᱚᱸ ᱵᱮᱥ ᱜᱮᱭᱟ, ᱚᱞᱢᱳᱥᱴ ᱞᱟᱭᱤᱴ ᱠᱚᱠᱚ ᱞᱟᱜᱟᱣ ᱟᱠᱟᱫᱼᱟ᱾ ᱛᱚ ᱱᱤᱛᱚᱜ ᱮᱠᱪᱩᱭᱮᱞᱤ 4 ᱜᱷᱚᱱᱴᱟ ᱨᱮᱭᱟᱜ ᱯᱷᱞᱟᱭᱤᱴ ᱛᱟᱦᱮᱸ ᱞᱮᱱᱟ, ᱴᱟᱭᱤᱢ ᱯᱟᱥ ᱵᱟᱠᱷᱨᱟᱧ ᱦᱮᱡ ᱮᱱᱟ᱾ ᱛᱚ ᱪᱚᱞᱚ ᱵᱟᱦᱨᱮ ᱛᱤᱧ ᱥᱮᱱ ᱞᱮᱱ ᱜᱮ᱾ ᱫᱮᱞᱟ ᱵᱚᱱ᱾ ᱛᱚ ᱥᱟᱹᱜᱩᱱ ᱥᱮᱛᱟᱜ, welcome to India and ᱥᱟᱹᱜᱩᱱ ᱫᱟᱨᱟᱢ ᱪᱷᱚᱛᱨᱚᱯᱚᱛᱤ ᱥᱤᱵᱟᱡᱤ ᱤᱱᱴᱟᱨᱱᱮᱥᱱᱟᱞ ᱮᱭᱟᱨᱯᱳᱨᱴ ᱤᱱᱰᱤᱭᱟ ᱠᱷᱚᱱ᱾ ᱛᱚ ᱫᱮᱞᱟ ᱵᱚᱱ ᱵᱟᱦᱨᱮ ᱛᱮᱵᱚᱱ ᱥᱮᱱ ᱞᱮᱱ ᱜᱮ᱾ ᱯᱷᱟᱭᱱᱟᱞᱤ ᱤᱱᱰᱤᱭᱟ ᱛᱮ ᱮᱱᱴᱨᱤᱧ ᱤᱫᱤ ᱟᱠᱟᱫᱼᱟ, ᱚᱯᱷᱤᱥᱤᱭᱟᱞᱤ ᱮᱱᱴᱨᱤ᱾ ᱮᱠᱪᱩᱭᱮᱞᱤ ᱢᱟ ᱤᱱᱰᱤᱭᱟᱱ ᱠᱟᱱ ᱜᱤᱭᱟᱹᱧ, ᱛᱚ ᱮᱱᱴᱨᱤ ᱤᱫᱤ ᱨᱮᱭᱟᱜ ᱫᱚ ᱠᱳᱱᱳ ᱯᱨᱚᱵᱞᱮᱢ ᱵᱟᱝ ᱦᱩᱭᱩᱜᱼᱟ᱾ ᱛᱚ ᱱᱚᱰᱮ ᱵᱮᱜᱽ ᱤᱧ ᱣᱮᱴ ᱟᱠᱟᱫᱼᱟ, ᱵᱮᱜᱮᱡᱽ ᱛᱤᱧ᱾ ᱛᱚ ᱱᱚᱣᱟ ᱵᱮᱜᱽ ᱦᱮᱡ ᱞᱮᱱᱠᱷᱟᱱ ᱦᱟᱸᱜ ᱤᱧ ᱚᱰᱚᱠᱚᱜᱼᱟ᱾ ᱛᱚ ᱵᱟᱦᱨᱮ ᱛᱮ, ᱟᱨᱦᱚᱸ ᱵᱟᱦᱨᱮ ᱚᱰᱚᱠ ᱠᱟᱛᱮ ᱟᱨᱦᱚᱸ ᱵᱷᱤᱛᱨᱤ ᱛᱤᱧ ᱦᱤᱡᱩᱜᱼᱟ᱾ ᱱᱚᱣᱟ ᱫᱚ ᱤᱱᱴᱟᱨᱱᱮᱥᱱᱟᱞ ᱯᱷᱞᱟᱭᱤᱴ ᱠᱟᱱᱟ, ᱰᱚᱢᱮᱥᱴᱤᱠ ᱯᱷᱞᱟᱭᱤᱴ ᱤᱧ ᱥᱟᱵᱟ᱾ ᱪᱮᱫᱟᱜ ᱥᱮ ᱱᱤᱛᱚᱝ 4 ᱵᱟᱡᱟᱣ ᱠᱟᱱᱟ, 6 ᱵᱟᱡᱮ ᱛᱤᱧ ᱯᱷᱞᱟᱭᱤᱴ ᱢᱮᱱᱟᱜᱼᱟ ᱠᱳᱞᱠᱟᱛᱟ ᱵᱟᱠᱷᱨᱟ᱾ ᱱᱚᱰᱮ ᱠᱷᱚᱱ ᱠᱳᱞᱠᱟᱛᱟ ᱵᱟᱠᱷᱨᱟ ᱤᱱᱰᱤᱜᱳ ᱮᱭᱟᱨᱞᱟᱭᱤᱱ ᱨᱮᱭᱟᱜ᱾ ᱛᱚ ᱤᱧ ᱵᱷᱟᱹᱵᱤᱭᱮᱫ ᱛᱟᱦᱮᱱ ᱴᱟᱭᱤᱢ ᱯᱟᱥᱮᱡ ᱤᱧ ᱠᱩᱲᱟᱹᱜᱼᱟ, 2 ᱵᱟᱡᱮ ᱞᱮᱠᱟᱧ ᱥᱮᱴᱮᱨᱚᱜᱼᱟ, ᱵᱟᱴ ᱱᱚᱰᱮ ᱯᱷᱞᱟᱭᱤᱴ ᱦᱮᱡ ᱠᱟᱛᱮ ᱥᱮᱴᱮᱨ ᱠᱮᱜᱼᱟ 3:30 ᱵᱟᱡᱮ, 3:50 ᱨᱮ᱾ ᱛᱚ 4 ᱚᱞ, ᱵᱟᱝᱟ, ᱦᱳᱭ, 2:50 ᱨᱮ᱾ ᱛᱚ 3-4 ᱵᱟᱡᱟᱜ ᱞᱟᱹᱜᱤᱫ, ᱛᱚ ᱟᱹᱰᱤᱜᱟᱱ ᱞᱮᱴ ᱮᱱᱟ᱾ ᱛᱚ ᱱᱤᱛᱚᱝ ᱚᱯᱥᱚᱱ ᱵᱟᱹᱱᱩᱜ ᱟᱹᱱᱤᱡ, ᱥᱤᱫᱷᱟᱹ ᱵᱮᱜᱽ ᱥᱟᱵ ᱠᱟᱛᱮ ᱵᱟᱦᱨᱮ ᱛᱤᱧ ᱥᱮᱱᱚᱜᱼᱟ ᱟᱨ ᱫᱚᱥᱨᱟ ᱵᱷᱤᱛᱨᱤ ᱛᱮᱧ ᱦᱤᱡᱩᱜᱼᱟ, ᱵᱳᱨᱰᱤᱝ ᱯᱟᱥ ᱠᱚᱧ ᱦᱟᱛᱟᱣᱟ ᱟᱨ ᱥᱤᱫᱷᱟᱹ ᱠᱳᱞᱠᱟᱛᱟ ᱵᱚᱱ ᱯᱷᱞᱟᱭ᱾ ᱵᱮᱜᱽ ᱛᱤᱧ ᱦᱮᱡ ᱮᱱᱟ, ᱵᱮᱜᱽ ᱛᱤᱧ ᱦᱮᱡ ᱮᱱᱟ, ᱵᱮᱜᱽ ᱛᱤᱧ ᱦᱮᱡ ᱮᱱᱟ, ᱯᱷᱟᱭᱱᱟᱞᱤ, ᱯᱷᱟᱭᱱᱟᱞᱤ, ᱯᱷᱟᱭᱱᱟᱞᱤ ᱵᱮᱜᱽ ᱛᱤᱧ ᱦᱮᱡ ᱮᱱᱟ᱾ ᱪᱚᱞᱚ, ᱛᱚ ᱵᱮᱜᱽ ᱢᱟ ᱦᱮᱡ ᱮᱱᱟ᱾ ᱛᱚ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱥᱩᱱᱤᱞ ᱟᱨ ᱪᱳᱭᱛᱚᱱ ᱛᱟᱠᱚ ᱠᱚ ᱛᱟᱺᱜᱤ ᱟᱠᱟᱫ ᱫᱤᱧᱟ ᱠᱳᱞᱠᱟᱛᱟ ᱨᱮ᱾ ᱟᱨ ᱱᱚᱰᱮ ᱛᱤᱧ ᱵᱮᱜᱽ ᱨᱮ ᱪᱮᱫ ᱱᱚᱰᱮ ᱪᱷᱟᱹᱠᱤ ᱪᱤᱱᱦᱟᱹ ᱠᱚ ᱞᱟᱜᱟᱣ ᱟᱠᱟᱫ, ᱪᱮᱫ ᱠᱚᱠᱚ ᱚᱰᱚᱠ ᱠᱮᱜᱼᱟ ᱥᱮ ᱪᱮᱫ ᱞᱮᱠᱟ, ᱱᱚᱜᱼᱚ ᱱᱚᱰᱮ ᱠᱷᱚᱱ ᱤᱧ ᱧᱮᱞᱮᱫ ᱟᱹᱧ ᱦᱟᱯᱮ᱾ ᱱᱚᱰᱮ ᱮᱠᱪᱩᱭᱮᱞᱤ ᱪᱷᱟᱹᱠᱤ ᱪᱤᱱᱦᱟᱹ ᱠᱚ ᱞᱟᱜᱟᱣ ᱟᱠᱟᱫ, ᱪᱮᱫᱟᱜ ᱤᱧ ᱚᱱᱟᱜᱮ ᱱᱟᱦᱟᱜ ᱤᱧ ᱧᱮᱞᱟ, ᱠᱟᱹᱴᱤᱡ ᱤᱧ ᱯᱟᱱᱛᱮ ᱧᱚᱜᱟ ᱪᱮᱫ ᱠᱚᱠᱚ ᱚᱰᱚᱠ ᱟᱠᱟᱫ ᱯᱟᱪᱮᱫ᱾ ᱛᱚ ᱪᱚᱞᱚ, ᱪᱮᱫ ᱪᱚ ᱞᱤᱠᱮᱡᱽ ᱟᱠᱟᱱᱟ ᱢᱤᱫᱴᱟᱝ ᱱᱚᱰᱮ, ᱥᱩᱱᱩᱢ ᱪᱮ ᱪᱮᱫ᱾ ᱛᱚ ᱫᱮᱞᱟ ᱵᱚᱱ, ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ, ᱦᱤᱨᱞᱟᱹ ᱢᱟᱨᱟᱝ ᱵᱩᱨᱩ, ᱵᱟᱭ ᱵᱟᱭ᱾